ᱛᱟᱦᱮᱱ ᱠᱷᱟᱡ᱾ ᱱᱚᱜᱼᱚᱭ ᱱᱚᱰᱮ ᱱᱤᱛᱚᱜ ᱱᱟᱦᱟᱜ ᱵᱷᱤᱰᱤᱭᱳ ᱵᱮᱱᱟᱣ ᱞᱤᱧ ᱦᱮᱡ ᱟᱠᱟᱱᱟ᱾ ᱟᱨ ᱨᱤᱞᱥ ᱞᱤᱧ ᱵᱮᱱᱟᱣᱮᱫᱼᱟ ᱱᱟᱦᱟᱜ᱾ ᱟᱫᱚ ᱱᱚᱰᱮ ᱨᱤᱞᱥ ᱵᱮᱱᱟᱣ ᱫᱚ ᱞᱟᱡᱟᱜ ᱠᱟᱱᱟ ᱵᱚᱦᱩᱛ᱾ ᱟᱨ ᱢᱤᱫᱴᱮᱱ ᱵᱩᱥᱟᱹᱜ ᱢᱤᱫᱴᱮᱱ ᱢᱮᱱᱟᱭᱟ, ᱩᱱᱤ ᱱᱟᱦᱟᱜ ᱠᱟᱱᱟᱭ ᱱᱟᱦᱟᱜ ᱛᱟᱵᱚ᱾ ᱦᱮᱸ, ᱦᱟᱹᱱᱤ ᱛᱟᱨᱮᱱ ᱵᱚᱠᱟ ᱜᱤᱫᱽᱨᱟᱹ, ᱦᱟᱹᱱᱤ ᱛᱟᱨᱮᱱ ᱵᱚᱠᱟ ᱜᱤᱫᱽᱨᱟᱹ, ᱦᱟᱹᱱᱤ ᱛᱟᱨᱮᱱ ᱵᱚᱠᱟ ᱜᱤᱫᱽᱨᱟᱹ, ᱦᱟᱹᱱᱤ ᱟᱞᱟᱝ ᱮ ᱩᱰᱩᱠᱮᱜᱼᱟ᱾ ᱠᱚᱱᱴᱟ? ᱢᱟᱥᱮ ᱱᱚᱝᱠᱟ ᱞᱟᱹᱭ ᱢᱮ, ᱦᱟᱭ᱾ ᱦᱟᱭ᱾ ᱦᱮᱸ᱾ ᱚᱠᱟᱛᱮ ᱦᱮᱡ ᱠᱟᱱᱟ ᱵᱚᱱ? ᱦᱟᱱᱛᱮ᱾ ᱦᱟᱱᱛᱮ ᱵᱚᱱ ᱦᱮᱡ ᱟᱠᱟᱱᱟ᱾ ᱟᱪᱪᱷᱟ, ᱟᱪᱪᱷᱟ᱾ ᱟᱞᱮ ᱫᱚ ᱦᱟᱱᱛᱮ ᱞᱮ ᱦᱮᱡ ᱟᱠᱟᱱᱟ, ᱱᱚᱜᱼᱚ ᱱᱚᱝᱠᱟ ᱱᱚᱰᱮ᱾ ᱟᱨ ᱱᱚᱜᱼᱚᱭ ᱛᱟᱞᱮ ᱞᱳᱠᱮᱥᱚᱱ, ᱱᱚᱣᱟ ᱞᱳᱠᱮᱥᱚᱱ ᱨᱮ ᱱᱚᱜᱼᱚᱭ ᱵᱷᱤᱰᱤᱭᱳ ᱱᱟᱜ ᱞᱮ ᱥᱩᱴ ᱮᱜᱼᱟ ᱞᱮ ᱛᱟᱵᱚ᱾ ᱱᱚᱜᱼᱚᱭ ᱧᱮᱞᱮᱫᱼᱟ ᱯᱮ᱾ ᱟᱨ ᱱᱚᱣᱟ ᱞᱳᱠᱮᱥᱚᱱ ᱱᱚᱜᱼᱚ ᱱᱚᱝᱠᱟ ᱧᱮᱞᱚᱜ ᱠᱟᱱᱟ, ᱟᱹᱰᱤ ᱪᱮᱦᱨᱟ ᱜᱮ ᱧᱮᱞᱚᱜ ᱠᱟᱱᱟ ᱱᱚᱜᱼᱚᱭ ᱵᱟᱜᱟᱱ ᱫᱷᱟᱨᱮ᱾ ᱟᱨ ᱱᱚᱜᱼᱚᱭ ᱡᱟᱦᱟᱸ ᱵᱟᱜᱟᱱ ᱧᱮᱞᱚᱜ ᱠᱟᱱ ᱛᱟᱵᱚᱱᱟ, ᱟᱞᱮᱭᱟᱜ ᱵᱟᱜᱟᱱ ᱠᱟᱱ ᱜᱮᱭᱟ᱾ ᱚᱱᱟ ᱥᱩᱨ ᱨᱮᱞᱮ ᱦᱮᱡ ᱟᱠᱟᱱᱟᱞᱮ᱾ ᱟᱹᱰᱤ ᱪᱮᱦᱨᱟ ᱜᱮ ᱧᱮᱞᱚᱜ ᱠᱟᱱᱟ ᱛᱟᱵᱚᱱ ᱱᱚᱰᱮ᱾ ᱛᱚ ᱛᱮᱦᱮᱧ ᱫᱚ ᱱᱟᱜ ᱡᱟᱦᱟᱱᱟᱜ ᱵᱷᱤᱰᱤᱭᱳ ᱠᱚᱫᱚ ᱱᱟᱜ ᱵᱟᱞᱮ ᱵᱮᱱᱟᱣᱮᱫᱼᱟ, ᱵᱞᱚᱜ ᱠᱚᱫᱚ᱾ ᱟᱫᱚ ᱱᱤᱛᱚᱜ ᱫᱚ ᱦᱟᱸᱜ ᱵᱞᱚᱜ ᱞᱮᱠᱟ ᱜᱮ ᱢᱚᱱᱮ ᱠᱟᱜ ᱯᱮ᱾ ᱟᱨ ᱱᱚᱣᱟ ᱫᱚ ᱱᱟᱜ ᱨᱤᱞᱥ ᱵᱮᱱᱟᱣ ᱞᱮ ᱦᱮᱡ ᱞᱮᱱ ᱛᱟᱦᱮᱱᱟ, ᱟᱫᱚ ᱚᱱᱟ ᱠᱷᱟᱹᱛᱤᱨ ᱜᱮ ᱦᱟᱸᱜ ᱞᱮ ᱦᱟᱯᱮ ᱛᱮᱥᱮ ᱠᱟᱹᱴᱤᱡ ᱵᱚᱱ ᱵᱷᱤᱰᱤᱭᱳ ᱠᱟᱹᱴᱤᱡ ᱵᱚᱱ ᱵᱮᱱᱟᱣ ᱠᱟᱛᱮ ᱪᱮᱫ ᱞᱮᱠᱟ ᱧᱮᱞᱚᱜᱚᱜᱼᱟ ᱱᱚᱣᱟ ᱞᱳᱠᱮᱥᱚᱱ ᱠᱚ᱾ ᱪᱮᱫ ᱞᱮᱠᱟᱢ ᱵᱩᱡᱷᱟᱹᱣ ᱠᱮᱫᱟ ᱨᱤᱞᱥ ᱵᱮᱱᱟᱣ ᱠᱟᱛᱮ? ᱟᱹᱰᱤ ᱵᱮᱥ ᱜᱮ᱾ ᱞᱟᱹᱭ ᱧᱚᱜ ᱟᱠᱚ ᱢᱮ ᱡᱚᱛᱚ ᱦᱚᱲ᱾ ᱫᱚᱦᱲᱟ ᱯᱮᱦᱲᱟ ᱞᱟᱹᱭ ᱟᱠᱚ ᱢᱮ, ᱵᱟᱠᱷᱟᱱ ᱵᱟᱠᱚ ᱵᱩᱡᱷᱟᱹᱣ ᱫᱟᱲᱮᱭᱟᱜᱼᱟ ᱠᱚ ᱦᱟᱸᱜ᱾ ᱪᱮᱫ ᱠᱚᱪᱚᱧ ᱞᱟᱹᱭᱟ ᱱᱟᱜ? ᱞᱟᱹᱭ ᱟᱠᱚ ᱢᱮ ᱡᱮ ᱨᱤᱞᱥ ᱞᱮ ᱵᱮᱱᱟᱣᱮᱫᱼᱟ᱾ ᱟᱞᱮ ᱛᱮᱦᱮᱧ ᱫᱚ ᱱᱚᱰᱮ ᱨᱤᱞᱥ ᱵᱮᱱᱟᱣ ᱞᱮ ᱦᱮᱡ ᱟᱠᱟᱱᱟ᱾ ᱨᱤᱞᱥ? ᱨᱤᱞᱥ᱾ ᱦᱳᱭ, ᱢᱟᱱᱮ ᱵᱟᱹᱧ ᱞᱟᱹᱭ ᱯᱩᱥᱴᱟᱹᱣ ᱫᱟᱲᱮᱭᱟᱜ ᱠᱟᱱᱟ᱾ ᱨᱤᱞᱥ ᱵᱮᱱᱟᱣ ᱞᱮ ᱦᱮᱡ ᱟᱠᱟᱱᱟ᱾ ᱴᱷᱤᱠ ᱜᱮᱭᱟ ᱛᱚᱵᱮ᱾